ᱥᱟᱱᱟᱢ ᱠᱚ ᱡᱚᱦᱟᱨ ᱜᱮ᱾ ᱟᱨᱦᱚᱸ ᱛᱮᱦᱮᱧ ᱱᱚᱰᱮ ᱵᱟᱹᱨᱩᱫ ᱨᱮᱞᱤᱧ ᱦᱮᱡ ᱟᱠᱟᱱᱟ᱾ ᱱᱚᱰᱮ ᱛᱟᱞᱮ ᱟᱞᱮᱭᱟᱜ ᱵᱟᱹᱨᱩᱫ ᱦᱟᱴ, ᱱᱚᱰᱮ ᱢᱤᱫᱴᱷᱮᱱ ᱜᱮ ᱜᱚᱴᱟ ᱜᱚᱰᱟ ᱨᱮᱠᱚ ᱤᱭᱟᱹ ᱠᱟᱜ ᱠᱚᱣᱟ᱾ ᱛᱤᱱᱟᱹᱜ? ᱢᱤᱫᱴᱤᱡ, ᱮᱠ, ᱫᱩᱭ, ᱛᱤᱱ, ᱪᱟᱨ, ᱯᱟᱸᱪᱴᱤ, ᱯᱟᱸᱪᱴᱤ ᱥᱴᱚᱞ ᱠᱚ ᱵᱟᱹᱭᱥᱟᱹᱣ ᱟᱠᱟᱫᱼᱟ᱾ ᱱᱚᱰᱮ ᱵᱟᱡᱟᱨ ᱛᱟᱞᱟ ᱨᱮ ᱵᱟᱠᱚ ᱵᱟᱹᱭᱥᱟᱹᱣ ᱦᱚᱪᱚ ᱟᱠᱟᱫ ᱠᱚᱣᱟ᱾ ᱟᱨ ᱛᱮᱦᱮᱧ ᱱᱚᱰᱮ ᱠᱚ ᱵᱟᱹᱭᱥᱟᱹᱣ ᱟᱠᱟᱫᱼᱟ᱾ ᱚᱱᱟ ᱵᱟᱹᱨᱩᱫ ᱞᱤᱧ ᱠᱤᱨᱤᱧᱮᱜᱼᱟ᱾ ᱵᱟᱹᱨᱩᱫ ᱠᱤᱨᱤᱧ ᱠᱟᱛᱮ ᱱᱟᱜ ᱛᱤᱱᱟᱹᱜ ᱨᱮᱱᱟᱜ ᱞᱤᱧ ᱠᱤᱨᱤᱧᱮᱜᱼᱟ, ᱚᱱᱟ ᱱᱟᱜ ᱞᱤᱧ ᱫᱮᱠᱷᱟᱣ ᱟᱯᱮ ᱠᱟᱱᱟ᱾ ᱛᱤᱱᱟᱹᱜ ᱨᱮᱱᱟᱜ ᱡᱚᱛᱚ ᱞᱤᱧ ᱫᱮᱠᱷᱟᱣ ᱟᱯᱮᱭᱟ᱾ ᱠᱤᱨᱤᱧ ᱦᱩᱭ ᱞᱮᱜᱮ ᱱᱟᱜ ᱞᱤᱧ, ᱟᱫᱚ ᱱᱟᱜ ᱞᱤᱧ ᱞᱟᱹᱭ ᱟᱯᱮᱭᱟ᱾ ᱠᱤᱨᱤᱧᱮᱜᱼᱟ ᱞᱤᱧ ᱱᱤᱛᱚᱜ ᱫᱚ, ᱠᱟᱹᱴᱤᱡ ᱞᱤᱧ ᱠᱤᱨᱤᱧ ᱞᱮᱜᱮ᱾ ᱦᱚᱸ, ᱯᱷᱟᱭᱱᱟᱞᱤ ᱚᱲᱟᱜ ᱞᱤᱧ ᱥᱮᱴᱮᱨ ᱮᱱᱟ᱾ ᱚᱲᱟᱜ ᱥᱮᱴᱮᱨ ᱠᱟᱛᱮ ᱱᱮᱜᱼᱮ ᱱᱤᱱᱟᱹᱜ ᱜᱮᱞᱤᱧ ᱠᱤᱨᱤᱧ ᱟᱠᱟᱫ, ᱯᱮᱭᱟ ᱜᱮᱞᱤᱧ ᱠᱤᱨᱤᱧ ᱫᱟᱲᱮᱭᱟᱫᱼᱟ᱾ ᱟᱨ ᱪᱟᱵᱟ ᱦᱚᱸ ᱪᱟᱵᱟ ᱟᱠᱟᱱᱟ᱾ ᱵᱟᱵᱟᱨᱮ, ᱧᱮᱞ ᱛᱮᱢᱟ ᱵᱟᱨᱚ ᱵᱚᱦᱚᱜ ᱠᱚ ᱛᱟᱹᱞᱤᱧ ᱠᱷᱟᱨᱟᱯ ᱮᱱᱟ᱾ ᱩᱰᱟᱹᱜ ᱜᱟᱹᱰᱤ ᱠᱟᱹᱨᱠᱷᱟᱱᱟ ᱨᱮᱱ ᱢᱟ ᱢᱤᱢᱤᱫ ᱦᱚᱲ ᱠᱚ ᱠᱤᱨᱤᱧᱟ ᱩᱱᱟᱹᱜ ᱰᱷᱮᱨ ᱰᱷᱮᱨ᱾ ᱧᱮᱞ ᱛᱮᱢᱟ ᱞᱟᱡᱟᱣ ᱜᱮᱞᱤᱧ ᱵᱩᱡᱷᱟᱹᱣᱮᱫ ᱛᱟᱦᱮᱱᱚᱜ᱾ ᱛᱚᱵᱮ ᱨᱮᱦᱚᱸ ᱟᱫᱚ ᱦᱟᱯᱮ ᱯᱮᱭᱟ ᱨᱮᱦᱚᱸ ᱞᱤᱧ ᱤᱫᱤ ᱠᱮᱫᱟ᱾ ᱢᱤᱫᱴᱤᱡ ᱠᱤᱨᱤᱧ ᱦᱚᱲ ᱯᱮᱭᱟ ᱞᱤᱧ ᱟᱹᱜᱩ ᱠᱮᱜᱼᱟ ᱵᱟᱝ ᱵᱟᱝ ᱛᱮ᱾ ᱱᱚᱣᱟ ᱠᱷᱟᱹᱛᱤᱨ ᱵᱟᱫᱽᱫᱷᱚ ᱛᱮᱞᱤᱧ ᱟᱹᱜᱩ ᱠᱮᱜᱼᱟ ᱡᱮ, ᱟᱫᱚ ᱧᱮᱞ ᱡᱚᱝ ᱯᱮ ᱦᱟᱸᱜ ᱱᱚᱣᱟ ᱛᱤᱱᱟᱹᱜ ᱞᱤᱧ ᱟᱹᱜᱩ ᱠᱮᱜᱼᱟ᱾ ᱱᱚᱜᱼᱚ ᱱᱚᱣᱟ ᱫᱚ ᱦᱩᱭᱩᱜ ᱠᱟᱱᱟ, ᱱᱚᱣᱟ ᱫᱚ ᱥᱟᱵ ᱧᱚᱜ ᱢᱮ, ᱱᱚᱣᱟ ᱫᱚ ᱛᱟᱹᱞᱤᱧ ᱱᱟᱜ ᱦᱩᱭᱩᱜ ᱠᱟᱱᱟ ᱱᱩᱠᱩ ᱤᱭᱟᱹ ᱪᱤᱞᱤ ᱠᱚ ᱢᱮᱛᱟ ᱠᱚᱣᱟ, ᱞᱮᱱᱰᱚᱢ, ᱞᱮᱱᱰᱚᱢ, ᱞᱮᱱᱰᱚᱢ ᱱᱩᱠᱩ ᱢᱮᱱᱟᱜ ᱠᱚᱣᱟ ᱱᱚᱣᱟ ᱯᱚᱠᱮᱴ ᱨᱮ 10ᱴᱤ, ᱱᱩᱠᱩ ᱛᱟᱨᱟ 10ᱴᱤ ᱢᱮᱱᱟᱜ ᱠᱚᱣᱟ ᱞᱮᱱᱰᱚᱢ᱾ ᱟᱫᱚ ᱴᱷᱟᱹᱣ ᱞᱮᱜᱟ ᱠᱟᱛᱮ ᱢᱟ ᱵᱟᱠᱚ ᱮᱢᱟᱫ ᱞᱤᱧᱟ᱾ ᱴᱷᱟᱹᱣ ᱞᱮᱜᱟ ᱠᱟᱛᱮ ᱦᱩᱱᱟᱹᱝ ᱠᱚ ᱮᱢᱟᱫ ᱞᱤᱧ ᱠᱷᱟᱱ ᱫᱚ ᱴᱷᱤᱠᱟᱹ ᱠᱮᱭᱟ ᱚᱱᱟ ᱴᱷᱟᱹᱣ ᱠᱟᱱᱟ ᱪᱮ ᱵᱟᱝᱟ᱾ ᱢᱮᱱ ᱫᱚᱞᱤᱧ ᱢᱮᱛᱟᱣ ᱠᱟᱱ ᱜᱮ ᱛᱟᱦᱮᱱᱟ, ᱵᱟᱠᱷᱟᱱ ᱤᱭᱟᱹ ᱴᱷᱟᱹᱣ ᱞᱮᱠᱟ ᱠᱟᱛᱮ ᱮᱢᱟᱞᱤᱧ ᱯᱮ, ᱡᱩᱞ ᱠᱟᱛᱮ ᱮᱢᱟᱞᱤᱧ ᱯᱮ, ᱯᱟᱪᱮ ᱚᱠᱟ ᱯᱚᱠᱮᱴ ᱨᱮᱱᱟᱜ ᱪᱚ ᱵᱟᱭ ᱡᱩᱞᱩᱜ ᱠᱟᱱᱟ, ᱚᱠᱚᱭ ᱪᱚ ᱵᱟᱠᱚ ᱡᱩᱞᱩᱜ, ᱮᱱᱠᱷᱟᱱ ᱚᱱᱠᱟ ᱦᱚᱸ ᱞᱤᱧ ᱠᱚᱭᱮᱫ ᱠᱚ ᱛᱟᱦᱮᱱᱟ, ᱚᱱᱟ ᱡᱩᱞ ᱞᱮᱠᱟ ᱠᱟᱛᱮ ᱦᱩᱱᱟᱹᱝ᱾ ᱱᱚᱣᱟ 10ᱴᱤ, ᱢᱟᱛᱨᱚ 10ᱴᱤ ᱱᱚᱣᱟ᱾ ᱚᱱᱟ ᱯᱚᱨᱮ ᱱᱚᱣᱟ ᱛᱟᱹᱞᱤᱧ ᱫᱚ ᱤᱭᱟᱹ ᱠᱩᱢᱯᱷᱤ, ᱱᱮᱜᱼᱮ ᱦᱩᱰᱤᱧ ᱦᱩᱰᱤᱧᱟ ᱱᱚᱣᱟ ᱦᱚᱸ᱾ ᱱᱚᱣᱟ ᱦᱚᱸ 10ᱴᱤ ᱢᱮᱱᱟᱜᱼᱟ᱾ ᱱᱚᱜᱼᱚᱭ ᱛᱚᱨᱟ 2, 4, 6, 8, 10ᱴᱤ᱾ 10ᱴᱤ᱾ ᱟᱨ ᱮᱭ, ᱠᱷᱟᱱ ᱞᱮ ᱛᱟᱹᱞᱤᱧ ᱧᱩᱨ ᱠᱮᱜᱼᱟᱭ᱾ ᱟᱨ ᱱᱚᱣᱟ ᱫᱚ ᱚᱱᱟ ᱪᱷᱮᱨᱪᱷᱮᱨᱤ, ᱚᱱᱟ ᱟᱞᱮ ᱚᱱᱟ ᱜᱤᱫᱽᱨᱟᱹ ᱠᱟᱱᱟ, ᱮᱭ, ᱢᱮᱱᱟᱜᱼᱟ ᱪᱮ ᱵᱟᱹᱱᱩᱜᱼᱟ ᱦᱟᱯᱮ? ᱢᱮᱱᱟᱜ, ᱵᱟᱝᱟ, ᱢᱮᱱᱟᱜ ᱜᱮᱭᱟ, ᱢᱮᱱᱟᱜ ᱜᱮᱭᱟ, ᱢᱮᱱᱟᱜ ᱜᱮᱭᱟ᱾ ᱱᱚᱜᱼᱚᱭ ᱛᱚᱨᱟ, ᱱᱚᱜᱼᱚᱭ ᱛᱚᱨᱟ ᱢᱮᱱᱟᱜ ᱜᱮᱭᱟ᱾ ᱱᱚᱣᱟ ᱦᱚᱸ ᱯᱮᱭᱟ ᱨᱮ ᱦᱩᱭᱩᱜ ᱠᱟᱱᱟ, ᱚᱱᱠᱟ ᱢᱤᱢᱤᱫᱴᱤᱡ ᱢᱟ ᱵᱟᱠᱚ ᱦᱤᱥᱟᱹᱵᱟᱫ ᱞᱤᱧᱟ᱾ ᱚᱱᱠᱟ ᱫᱚ ᱢᱤᱫᱴᱤᱡ ᱫᱚᱠᱚ ᱢᱮᱛᱟᱫ ᱞᱤᱧᱟ, ᱢᱤᱫᱴᱮᱱ ᱠᱚ ᱢᱮᱛᱟᱫ ᱠᱚᱣᱟ 250, ᱟᱨᱦᱚᱸ ᱢᱤᱫᱴᱤᱡ ᱫᱚ ᱥᱚᱭ ᱛᱤᱱᱟᱹᱜ ᱴᱟᱠᱟ ᱪᱚᱠᱚ ᱢᱮᱛᱟᱫ ᱞᱤᱧᱟ, ᱟᱨᱦᱚᱸ ᱱᱚᱣᱟ ᱢᱟᱱᱮ ᱯᱮᱭᱟ ᱨᱮ ᱦᱩᱭᱩᱜ ᱠᱟᱱᱟ ᱢᱟᱛᱨᱚ ᱯᱮᱭᱟ ᱯᱚᱠᱮᱴ ᱨᱮ 400 ᱴᱟᱠᱟ, 400 ᱴᱟᱠᱟ ᱢᱟᱛᱨᱚ, 400 ᱴᱟᱠᱟ᱾ ᱟᱫᱚ ᱫᱷᱤᱱᱟᱹᱝ ᱱᱟᱦᱟᱜ ᱞᱮ ᱥᱚᱨᱦᱟᱭ ᱡᱚᱠᱷᱚᱱ ᱱᱚᱣᱟ ᱞᱮ ᱡᱩᱞᱟ, ᱟᱨ ᱥᱚᱨᱦᱟᱭ ᱥᱮᱨᱮᱧ ᱱᱟᱦᱟᱜ ᱞᱮ ᱟᱸᱡᱚᱢ ᱧᱚᱜ ᱟᱯᱮᱭᱟ ᱱᱟᱦᱟᱜ, ᱚᱠᱟ ᱞᱮᱠᱟ ᱥᱚᱨᱦᱟᱭ ᱱᱟᱦᱟᱜ ᱞᱮ ᱥᱮᱨᱮᱧᱮᱜᱼᱟ᱾ ᱦᱚᱸ, ᱫᱷᱤᱱᱟᱹᱝ᱾